ᱥᱮᱫ ᱠᱷᱚᱡ ᱟᱯᱮ ᱡᱚᱛᱚ ᱠᱚ ᱥᱟᱹᱜᱩᱱ ᱡᱚᱦᱟᱨ᱾ ᱱᱚᱣᱟ ᱪᱮᱱᱮᱞ ᱡᱟᱹᱨᱩᱲ ᱛᱮ ᱥᱟᱵᱥᱠᱨᱟᱭᱤᱵ ᱛᱟᱵᱚ ᱯᱮ᱾ ᱪᱮᱫ ᱧᱩᱛᱩᱢ ᱠᱟᱱ ᱛᱟᱯᱮᱭᱟ ᱵᱤᱴᱤ? ᱢᱟᱥᱮ ᱟᱢ ᱨᱚᱲ ᱢᱮ᱾ ᱚᱧᱡᱚᱞᱤ ᱵᱮᱥᱨᱟ᱾ ᱡᱳᱛᱤᱨᱢᱟᱭᱟ ᱵᱮᱥᱨᱟ᱾ ᱨᱳᱥᱱᱤ ᱵᱮᱥᱨᱟ᱾ ᱟᱪᱪᱷᱟ, ᱚᱠᱟ ᱟᱛᱳ ᱨᱮᱱ ᱠᱟᱱᱟ ᱯᱮ ᱟᱯᱮ ᱫᱚ? ᱵᱷᱟᱜᱟᱨ᱾ ᱵᱷᱟᱜᱟᱵᱟᱸᱫᱷ? ᱟᱪᱪᱷᱟ, ᱚᱠᱟ ᱥᱠᱩᱞ ᱨᱮᱯᱮ ᱯᱟᱲᱦᱟᱜ ᱠᱟᱱᱟ ᱵᱤᱴᱤ? ᱥᱚᱨᱠᱟᱨᱤ ᱵᱤᱫᱽᱭᱟᱞᱚᱭ ᱛᱤᱞᱟᱹᱭᱟ ᱥᱠᱩᱞ᱾ ᱟᱪᱪᱷᱟ, ᱟᱪᱪᱷᱟ, ᱟᱹᱰᱤ ᱢᱚᱡᱽ, ᱟᱹᱰᱤ ᱱᱟᱯᱟᱭ᱾ ᱟᱨ ᱟᱢ ᱵᱟᱵᱟᱣᱟᱜ ᱧᱩᱛᱩᱢ ᱪᱮᱫ ᱠᱟᱱᱟ? ᱢᱚᱱᱳᱦᱚᱨ ᱵᱮᱥᱨᱟ᱾ ᱦᱟᱹᱨᱤ ᱵᱮᱥᱨᱟ᱾ ᱯᱚᱨᱢᱮᱥᱣᱚᱨ ᱵᱮᱥᱨᱟ᱾ ᱟᱹᱰᱤ ᱢᱚᱡᱽ, ᱟᱹᱰᱤ ᱢᱚᱡᱽ᱾ ᱟᱨ ᱥᱠᱩᱞ ᱨᱮᱱ ᱠᱞᱟᱥ ᱴᱤᱪᱟᱨ ᱚᱠᱚᱭ ᱠᱟᱱ ᱛᱟᱯᱮᱭᱟᱭ? ᱢᱤᱥᱴᱤ ᱵᱤᱭᱟᱱᱟ ᱥᱚᱨᱮᱱ᱾ ᱥᱤᱥᱴᱟᱨ ᱢᱤᱱᱟ ᱠᱤᱡᱩᱨ᱾ ᱢᱤᱥ ᱵᱤᱵᱟᱱᱤ ᱥᱚᱨᱮᱱ᱾ ᱟᱪᱪᱷᱟ, ᱵᱤᱵᱭᱟᱱᱤ ᱥᱚᱨᱮᱱ ᱵᱟᱝ? ᱠᱞᱟᱥ ᱴᱤᱪᱟᱨ ᱠᱟᱱ ᱛᱟᱯᱮᱭᱟ ᱠᱚ ᱵᱟᱝ? ᱟᱯᱮ ᱫᱚ ᱥᱠᱩᱞ ᱨᱮ ᱟᱨ ᱪᱮᱫ ᱪᱮᱫ ᱠᱚ ᱪᱮᱫ ᱟᱯᱮ ᱠᱟᱱᱟ? ABCD᱾ ᱮᱠ ᱫᱩ᱾ ᱠᱟ ᱠᱷᱟ᱾ ᱟᱪᱪᱷᱟ, ᱟᱹᱰᱤ ᱥᱟᱨᱦᱟᱣ᱾ ᱟᱨ ᱪᱮᱫ ᱠᱚ? ᱥᱮᱨᱮᱧ᱾ ᱥᱮᱨᱮᱧ᱾ ᱠᱟᱹᱦᱱᱤ᱾ ᱠᱷᱮᱞ ᱠᱚ᱾ ᱟᱹᱰᱤ ᱥᱟᱨᱦᱟᱣ᱾ ᱟᱨ ᱡᱟᱦᱟᱱᱟᱜ ᱠᱟᱹᱦᱱᱤ ᱯᱮ ᱵᱟᱲᱟᱭᱟ ᱥᱮ ᱪᱮᱫ? ᱦᱮᱸ᱾ ᱚᱠᱟᱴᱟᱜ ᱠᱟᱹᱦᱱᱤ ᱯᱮ ᱵᱟᱲᱟᱭᱟ ᱜᱤᱫᱽᱨᱟᱹ? ᱠᱟᱸᱰᱟ ᱟᱨ ᱠᱟᱹᱦᱩᱣᱟ᱾ ᱠᱟᱸᱰᱟ ᱟᱨ ᱠᱟᱹᱦᱩᱣᱟ? ᱢᱟᱥᱮ ᱛᱚᱵᱮ ᱞᱟᱹᱭ ᱯᱮ, ᱚᱠᱚᱭ ᱯᱮ ᱵᱟᱲᱟᱭᱟ? ᱢᱤᱫᱴᱮᱱ ᱠᱟᱸᱰᱟ ᱨᱮ ᱢᱤᱫᱴᱮᱱ ᱪᱮᱬᱮ, ᱢᱤᱫᱴᱮᱱ ᱠᱟᱹᱦᱩᱭ ᱛᱟᱦᱮᱸ ᱠᱟᱱᱟ᱾ ᱟᱨ ᱩᱱ ᱨᱮᱫᱚ ᱥᱤᱛᱩᱝ ᱫᱤᱱ ᱛᱟᱦᱮᱸ ᱠᱟᱱᱟ᱾ ᱟᱨ ᱮᱠᱫᱚᱢ ᱯᱩᱨᱟᱹ ᱛᱮᱛᱟᱝ ᱠᱟᱫᱮ ᱛᱟᱦᱮᱱᱟ ᱫᱟᱜ, ᱛᱟᱠᱮ ᱠᱟᱸᱣ ᱠᱟᱸᱣ ᱯᱩᱨᱟᱹᱭ ᱨᱟᱜ ᱵᱟᱲᱟᱭᱮᱫ ᱛᱟᱦᱮᱱᱟ᱾ ᱛᱟᱠᱮ ᱠᱩᱧ ᱴᱷᱮᱡ ᱢᱤᱫᱴᱮᱱ ᱠᱟᱸᱰᱟᱭ ᱧᱮᱞ ᱧᱟᱢ ᱠᱮᱫᱟ᱾ ᱛᱟᱠᱮ ᱚᱱᱟᱨᱮ ᱪᱟᱞᱟᱣ ᱮᱱᱟ, ᱛᱟᱠᱮ ᱧᱮᱞ ᱠᱮᱫᱟ᱾ ᱛᱟᱠᱮ ᱮᱱᱛᱮ ᱩᱭᱩᱝ ᱠᱮᱫᱟ, ᱮᱱᱛᱮ ᱵᱟᱭ ᱧᱟᱢ ᱞᱮᱫᱟ᱾ ᱛᱟᱠᱮ ᱫᱚ ᱫᱷᱤᱨᱤ ᱟᱹᱜᱩ ᱠᱮᱫᱟᱭ, ᱡᱷᱟᱹᱞ ᱡᱷᱟᱹᱞ ᱨᱮ ᱛᱟᱦᱮᱸ ᱠᱟᱱᱟ, ᱟᱹᱜᱩ ᱠᱮᱫᱟᱭ᱾ ᱛᱟᱠᱮ ᱵᱟᱹᱭ ᱵᱟᱹᱭ ᱛᱮ ᱯᱮᱨᱮᱡᱚᱜ ᱫᱷᱩᱨᱟᱹᱣ ᱮᱱᱟ, ᱛᱟᱠᱮ ᱧᱩ ᱠᱮᱫᱟᱭ᱾ ᱛᱟᱠᱮ ᱯᱩᱨᱟᱹ ᱩᱰᱟᱹᱣ ᱠᱟᱛᱮ ᱠᱟᱸᱣ ᱠᱟᱸᱣ ᱮ ᱛᱟᱦᱮᱸᱭᱮᱱᱟ᱾ ᱱᱚᱣᱟ ᱠᱟᱹᱦᱱᱤ ᱛᱮ ᱱᱚᱣᱟ ᱥᱤᱠᱪᱷᱟ ᱧᱟᱢᱚᱜ ᱠᱟᱱᱟ ᱡᱮ ᱢᱮᱱᱛᱮ ᱞᱟᱜᱟᱛᱟᱨ ᱵᱚ ᱠᱟᱹᱢᱤ, ᱱᱚᱣᱟ ᱠᱟᱹᱢᱤ ᱫᱚ ᱯᱩᱨᱟᱹᱜ ᱜᱮᱭᱟ᱾